ᱦᱟᱭ ᱵᱷᱤᱣᱟᱨᱥ, ᱥᱟᱱᱟᱢ ᱠᱚᱜᱮ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱥᱴᱟ ᱥᱮᱱ ᱠᱷᱚᱱ ᱥᱟᱹᱜᱩᱱ ᱡᱚᱦᱟᱨ᱾ ᱛᱚ, ᱠᱟᱛᱷᱟ ᱦᱩᱭᱩᱜ ᱠᱟᱱᱟ, ᱡᱟᱦᱟᱸ ᱫᱚ ᱢᱳᱨ ᱡᱚᱝᱜᱚᱞᱯᱩᱨ ᱟᱹᱛᱩ ᱡᱟᱦᱟᱸ ᱞᱮᱠᱟᱨᱮ ᱫᱤᱥᱚᱢ ᱵᱟᱲ ᱟᱠᱟᱱ, ᱱᱚᱣᱟ ᱨᱮᱱᱟᱜ ᱵᱷᱤᱰᱤᱭᱳ ᱡᱟᱦᱟᱸ ᱟᱯᱞᱳᱰ ᱦᱩᱭ ᱞᱮᱱᱟ, ᱚᱱᱟᱨᱮ ᱟᱹᱰᱤ ᱜᱟᱱ ᱜᱮ ᱵᱷᱤᱣᱟᱨᱥ ᱥᱮ ᱥᱟᱵᱥᱠᱨᱟᱭᱵᱟᱨᱥ ᱥᱮ ᱯᱷᱚᱞᱳᱣᱟᱨᱥ ᱥᱮ ᱫᱤᱥᱚᱢ ᱦᱚᱲ ᱥᱮ ᱥᱟᱶᱛᱟ ᱨᱮᱱ ᱦᱚᱲ ᱠᱚ ᱠᱚᱢᱮᱱᱴ ᱮᱜᱼᱟ ᱡᱮ, "ᱜᱚᱢᱠᱮ, ᱪᱮᱫᱟᱜ ᱜᱮ ᱢᱳᱨ ᱡᱚᱝᱜᱚᱞᱯᱩᱨ ᱟᱹᱛᱩ ᱫᱚᱠᱚ ᱫᱤᱥᱚᱢ ᱵᱟᱲ ᱠᱮᱜᱼᱟ?" ᱛᱚ ᱢᱟ ᱮᱱᱠᱷᱟᱱ ᱚᱸᱰᱮ ᱡᱟᱦᱟᱸᱭ ᱠᱚ ᱥᱚᱦᱚᱨ ᱥᱮᱴᱮᱨ ᱞᱮᱱ, ᱡᱟᱦᱟᱸᱭ ᱫᱚ ᱫᱤᱥᱚᱢ ᱵᱟᱲ ᱢᱮᱱᱛᱮ ᱠᱚ ᱜᱷᱳᱥᱚᱱᱟ ᱦᱚᱴᱚ ᱟᱠᱟᱫ, ᱡᱟᱦᱟᱸᱭ ᱫᱚ ᱢᱚᱦᱚᱞ ᱵᱟᱹᱭᱥᱤ ᱨᱮᱱ ᱵᱟᱵᱟ ᱛᱟᱠᱚ, ᱩᱱᱠᱩᱣᱟᱜ ᱢᱚᱪᱟ ᱠᱟᱛᱷᱟ ᱠᱷᱚᱱ ᱜᱮᱵᱚᱱ ᱟᱸᱡᱚᱢ ᱢᱟ ᱡᱮ ᱢᱳᱨ ᱡᱚᱝᱜᱚᱞᱯᱩᱨ ᱟᱹᱛᱩ ᱫᱚ ᱪᱮᱫᱟᱜ ᱠᱚ ᱫᱤᱥᱚᱢ ᱵᱟᱲ ᱠᱮᱜᱼᱟ᱾ ᱪᱟᱞᱟᱣᱮᱱ 2015 ᱥᱟᱞ ᱠᱷᱚᱱᱟᱜ ᱱᱤᱭᱟᱹ ᱰᱩᱢᱠᱟᱹᱰᱤ ᱢᱳᱨ ᱡᱚᱝᱜᱚᱞ ᱟᱹᱛᱩ ᱨᱮ ᱵᱟᱨᱭᱟ ᱜᱷᱟᱨᱚᱸᱡᱽ ᱪᱮᱛᱟᱱ ᱡᱟᱦᱟᱸ ᱱᱟᱦᱟᱪᱟᱨ ᱨᱚᱰᱚᱡ ᱠᱚᱪᱞᱚᱱ ᱪᱟᱞᱟᱜ ᱠᱟᱱᱟ, ᱚᱱᱟ ᱨᱮᱱᱟᱜ ᱵᱤᱪᱟᱹᱨ ᱟᱪᱟᱨ ᱞᱮᱠᱟᱛᱮ ᱢᱚᱦᱚᱞ ᱵᱟᱹᱭᱥᱤ ᱴᱷᱮᱱ ᱩᱱᱠᱤᱱ ᱵᱟᱵᱟ ᱠᱤᱱ ᱟᱹᱨᱡᱤ ᱞᱟᱜᱼᱟ᱾ ᱚᱱᱟ ᱞᱮᱠᱟᱛᱮ ᱢᱚᱦᱚᱞ ᱵᱟᱹᱭᱥᱤ ᱫᱚ ᱯᱟᱨᱚᱢᱮᱱ 26 ᱟᱥᱟᱲ ᱯᱩᱭᱞᱟᱹ ᱢᱚᱦᱚᱞ ᱵᱟᱹᱭᱥᱤ ᱢᱳᱨ ᱡᱚᱝᱜᱚᱞᱯᱩᱨ ᱡᱩᱱᱤᱭᱟᱨ ᱦᱟᱭ ᱥᱠᱩᱞ ᱰᱟᱹᱦᱤ ᱨᱮᱭ ᱫᱚᱦᱚ ᱞᱮᱫᱟ᱾ ᱚᱱᱟ ᱢᱚᱦᱚᱞ ᱵᱟᱹᱭᱥᱤ ᱨᱮ ᱢᱚᱦᱚᱞ ᱵᱟᱹᱭᱥᱤ ᱨᱮᱱᱟᱜ ᱟᱹᱨᱤᱪᱟᱹᱞᱤ ᱞᱮᱠᱟᱛᱮ ᱢᱳᱨ ᱡᱚᱝᱜᱚᱞᱯᱩᱨ ᱰᱩᱢᱠᱟᱹ ᱢᱟᱹᱡᱷᱤ ᱵᱟᱵᱟ ᱴᱷᱮᱱ ᱫᱚᱨᱵᱟᱨᱤᱭᱟᱹ ᱠᱚ ᱪᱟᱞᱟᱣ ᱞᱮᱱᱟ᱾ ᱢᱮᱱᱠᱷᱟᱱ ᱩᱱᱠᱩ ᱥᱟᱹᱜᱩᱱ ᱫᱟᱨᱟᱢ ᱠᱟᱛᱮᱱ ᱦᱚᱸ ᱢᱟᱹᱡᱷᱤ ᱵᱟᱵᱟ ᱫᱚ ᱟᱨ ᱟᱡᱨᱮᱱ ᱜᱟᱹᱱᱤᱥᱟᱹᱱᱤ ᱠᱚ ᱢᱚᱦᱚᱞ ᱵᱟᱹᱭᱥᱤ ᱨᱮ ᱵᱟᱠᱚ ᱟᱹᱜᱩ ᱥᱮᱴᱮᱨ ᱫᱟᱲᱮᱭᱟᱫᱮ ᱛᱟᱦᱮᱸᱫ᱾ ᱵᱟᱵᱟ ᱛᱟᱠᱚ ᱚᱱᱟ ᱯᱩᱭᱞᱟᱹ ᱢᱚᱦᱚᱞ ᱵᱟᱹᱭᱥᱤ ᱨᱮᱫᱚ ᱠᱷᱟᱹᱞᱤᱭᱟᱜ ᱵᱟᱝᱟ, ᱚᱱᱟ ᱢᱟᱲᱟᱝ ᱱᱤᱭᱟᱹ ᱞᱟᱹᱭᱛᱮ ᱱᱤᱭᱟᱹ ᱯᱩᱲᱥᱤ 13ᱴᱤ ᱟᱹᱛᱩ ᱨᱮᱱ ᱢᱟᱹᱡᱷᱤ ᱵᱟᱵᱟ ᱠᱚ ᱫᱩᱲᱩᱵ ᱛᱤᱸᱜᱩ ᱟᱠᱟᱫᱟ ᱟᱭᱢᱟ ᱵᱟᱨ᱾ ᱟᱨ ᱩᱱᱤ ᱢᱟᱹᱡᱷᱤ ᱵᱟᱵᱟ ᱟᱠᱚ ᱥᱟᱢᱟᱝ ᱨᱮ ᱟᱹᱜᱩ ᱠᱟᱛᱮ ᱟᱹᱰᱤ ᱥᱩᱞᱩᱠ ᱛᱮ, ᱱᱟᱯᱟᱭ ᱛᱮ, ᱢᱚᱦᱚᱞ ᱨᱮᱱᱟᱜ ᱟᱹᱨᱤ ᱞᱮᱠᱟᱛᱮ ᱞᱚᱴᱟ ᱫᱟᱜ ᱥᱟᱢᱟᱝ ᱠᱟᱛᱮ ᱫᱟᱜ ᱥᱟᱠᱟᱢ ᱛᱮ ᱵᱤᱪᱟᱹᱨ ᱟᱪᱟᱨ ᱨᱮᱱᱟᱜ ᱠᱚ ᱨᱤᱠᱟᱹ ᱞᱮᱫᱟ᱾ ᱢᱮᱱᱠᱷᱟᱱ ᱫᱤᱥᱩᱣᱟᱹ ᱵᱟᱵᱟ ᱠᱚ ᱵᱟᱠᱚ ᱫᱟᱲᱮ ᱟᱠᱟᱫ ᱛᱟᱵᱚᱱᱟ᱾ ᱚᱱᱟᱛᱮ ᱯᱩᱭᱞᱟᱹ ᱢᱚᱦᱚᱞ ᱵᱟᱹᱭᱥᱤ ᱵᱚ ᱯᱷᱮᱞᱤᱭᱳᱨ ᱞᱮᱱᱟ, ᱫᱚᱥᱟᱨ ᱢᱚᱦᱚᱞ ᱵᱟᱹᱭᱥᱤ ᱵᱚ ᱦᱚᱦᱚ ᱞᱟᱜᱼᱟ ᱪᱟᱞᱟᱣᱮᱱ 22 ᱛᱟᱹᱨᱤᱠᱷ 5ᱮᱭ ᱵᱷᱟᱫᱨᱚ᱾ ᱱᱤᱭᱟᱹ 22 ᱛᱟᱹᱨᱤᱠᱷ 5ᱮᱭ ᱵᱷᱟᱫᱨᱚ ᱨᱮ ᱪᱮᱫ ᱦᱩᱭᱱᱟ? ᱢᱚᱦᱚᱞ ᱵᱟᱭᱥᱤ ᱮᱛᱚᱦᱚᱵ ᱮᱱᱟ᱾ ᱯᱟᱨᱜᱟᱱᱟ ᱛᱟᱠᱚ, ᱵᱤᱪᱟᱹᱨ ᱵᱟᱵᱟ ᱛᱟᱠᱚ, ᱫᱚᱨᱵᱟᱨᱤᱭᱟᱹ ᱠᱚ ᱵᱤᱪᱟᱹᱨ ᱟᱪᱟᱨ ᱠᱟᱛᱮ ᱡᱟᱦᱟᱸ ᱠᱚ ᱜᱚᱴᱟ ᱞᱮᱫᱟ, ᱵᱟᱨᱭᱟ ᱰᱟᱦᱟᱨ ᱛᱮᱵᱚ ᱛᱟᱲᱟᱢᱟ, ᱡᱟᱦᱟᱸ ᱫᱚ ᱫᱤᱥᱚᱢ ᱨᱮᱱᱟᱜ ᱟᱹᱱ ᱟᱹᱨᱤ ᱥᱟᱝᱵᱤᱫᱷᱟᱱᱤᱠ ᱰᱟᱦᱟᱨ ᱛᱮ, ᱯᱨᱚᱥᱟᱥᱚᱱᱤᱠ ᱰᱟᱦᱟᱨ ᱛᱮ, ᱟᱨ ᱟᱵᱚᱣᱟᱜ ᱥᱚᱢᱟᱡᱽ ᱥᱟᱶᱛᱟ ᱨᱮ ᱥᱟᱱᱛᱟᱲ ᱥᱚᱢᱟᱡᱽ ᱡᱤᱭᱟᱹᱲ ᱫᱚᱦᱚᱭ ᱞᱟᱹᱜᱤᱫ, ᱢᱚᱦᱚᱞ ᱵᱟᱭᱥᱤ ᱵᱟᱧᱪᱟᱣ ᱫᱚᱦᱚᱭ ᱞᱟᱹᱜᱤᱫ, ᱢᱚᱦᱚᱞ ᱟᱹᱨᱤ ᱡᱤᱭᱟᱹᱲ ᱫᱚᱦᱚᱭ ᱞᱟᱹᱜᱤᱫ, ᱢᱚᱦᱚᱞ ᱡᱟᱦᱟᱸ ᱛᱮᱠᱚ ᱵᱚᱛᱚᱨᱟᱜ ᱢᱟ ᱫᱤᱥᱚᱢ ᱨᱮᱱ ᱢᱟᱹᱡᱷᱤ ᱵᱟᱵᱟ ᱠᱚ, ᱫᱤᱥᱚᱢ ᱨᱮᱱ ᱢᱟᱹᱡᱷᱤ ᱦᱚᱯᱚᱱ ᱠᱚ, ᱚᱱᱟ ᱞᱮᱠᱟᱛᱮ ᱢᱚᱦᱚᱞ ᱵᱟᱭᱥᱤ ᱨᱮᱱᱟᱜ ᱟᱹᱨᱤ ᱞᱮᱠᱟᱛᱮ ᱟᱹᱨᱩ ᱯᱷᱮᱨᱟᱣ ᱠᱟᱛᱮᱫ ᱜᱮ ᱵᱟᱵᱟ ᱵᱟᱵᱚᱱ ᱜᱚᱜ ᱟᱠᱟᱫ ᱠᱚᱣᱟ, ᱵᱟᱵᱚᱱ ᱛᱚᱞ ᱟᱠᱟᱫ ᱠᱚᱣᱟ᱾ ᱟᱹᱰᱤ ᱥᱩᱞᱩᱠ ᱛᱮ, ᱟᱹᱰᱤ ᱱᱤᱨᱟᱹᱭ ᱛᱮ ᱱᱮᱦᱚᱨ ᱡᱚᱦᱟᱨ ᱠᱟᱛᱮᱫ ᱢᱩᱪᱟᱹᱫ ᱨᱮ ᱡᱚᱠᱷᱚᱱ ᱵᱟᱵᱚᱱ ᱜᱚᱴᱟ ᱫᱟᱲᱮᱭᱟᱫᱟ ᱪᱮᱫ ᱜᱮ, ᱛᱟᱦᱞᱮ ᱡᱟᱦᱟᱸᱭ ᱵᱟᱵᱟ ᱛᱟᱹᱠᱤᱱ ᱠᱚ ᱮᱠᱟ ᱜᱷᱩᱨᱭᱟᱹᱣ ᱟᱠᱟᱫ ᱠᱤᱱ ᱥᱮᱠᱚ ᱥᱟᱥᱮᱛ ᱟᱠᱟᱫ ᱠᱤᱱ, ᱫᱤᱥᱚᱢ ᱦᱚᱲ ᱱᱤᱭᱟᱹ ᱜᱮᱠᱚ ᱜᱚᱴᱟ ᱞᱟᱜᱼᱟ, ᱫᱚᱨᱵᱟᱨᱤᱭᱟᱹ ᱠᱚ ᱱᱤᱭᱟᱹ ᱜᱮᱠᱚ ᱜᱚᱴᱟ ᱞᱟᱜᱼᱟ ᱡᱮ ᱩᱱᱠᱩ ᱟᱛᱳ ᱦᱚᱲ ᱦᱚᱸ ᱛᱟᱦᱞᱮ ᱵᱚᱱ ᱫᱤᱥᱚᱢ ᱵᱟᱨᱦᱮ ᱠᱚᱣᱟ᱾ ᱚᱱᱠᱟ ᱞᱮᱠᱟᱛᱮ ᱫᱚᱨᱵᱟᱨᱤᱭᱟᱹ ᱨᱮᱱ 130 ᱡᱚᱱ ᱠᱚ ᱪᱟᱞᱟᱣ ᱞᱮᱱᱟ ᱚᱱᱟ ᱟᱛᱳ ᱨᱮᱱᱟᱜ ᱥᱤᱢᱟᱹ ᱨᱮ ᱢᱚᱦᱚᱞ ᱵᱟᱹᱭᱥᱤ ᱨᱮᱱᱟᱜ ᱪᱤᱱᱦᱟᱹ ᱥᱟᱨᱡᱚᱢ ᱰᱷᱟᱹᱨᱣᱟᱹ ᱵᱤᱫ᱾ ᱚᱱᱟ ᱥᱟᱨᱡᱚᱢ ᱰᱷᱟᱹᱨᱣᱟᱹ ᱠᱚ ᱚᱸᱰᱮ ᱠᱚ ᱵᱤᱫ ᱞᱮᱫᱟ᱾ ᱚᱱᱟ ᱛᱟᱭᱚᱢ ᱪᱮᱫ ᱵᱚᱱ ᱧᱮᱞ ᱠᱮᱫᱟ? ᱩᱱᱠᱩ 130 ᱡᱚᱱ ᱫᱚᱨᱵᱟᱨᱤᱭᱟᱹ ᱠᱚ ᱢᱳᱨ ᱡᱚᱝᱜᱚᱞᱯᱩᱨ ᱰᱩᱢᱠᱟᱹ ᱟᱛᱳ ᱨᱮᱱ ᱛᱤᱨᱞᱟᱹ ᱦᱚᱯᱚᱱ ᱠᱚ ᱮᱥᱮᱫ ᱠᱮᱫ ᱠᱚᱣᱟ᱾ ᱮᱥᱮᱫ ᱠᱟᱛᱮ ᱩᱱᱠᱩ ᱠᱚ ᱵᱚᱱᱫᱤ ᱫᱚᱦᱚ ᱠᱮᱫ ᱠᱚᱣᱟ᱾ ᱩᱱᱠᱩ ᱪᱮᱛᱟᱱ ᱱᱟᱦᱟᱪᱟᱨ ᱴᱚᱨᱪᱟᱨᱤᱝ ᱪᱟᱞᱟᱣ ᱮᱱᱟ᱾ ᱡᱟᱦᱟᱸᱭ ᱫᱤᱥᱩᱣᱟᱹ ᱠᱚ ᱮᱴᱮᱫ ᱵᱟᱦᱨᱮ ᱨᱮᱠᱚ ᱛᱟᱦᱮᱸ ᱠᱟᱱᱟ, ᱩᱱᱠᱩ ᱪᱷᱟᱰᱟᱣ ᱞᱟᱹᱜᱤᱫ ᱠᱚ ᱠᱟᱹᱨᱤᱜᱟᱢ ᱩᱛᱟᱹᱨ ᱮᱱᱟ᱾ ᱯᱨᱚᱥᱟᱥᱚᱱ ᱞᱮᱵᱮᱞ ᱨᱮ ᱫᱤᱥᱚᱢ ᱦᱚᱲ ᱴᱷᱮᱱ ᱪᱟᱹᱨᱤᱭᱟᱹ ᱫᱷᱟᱨ ᱯᱷᱳᱱ ᱛᱮ ᱱᱟᱱᱟ ᱦᱩᱱᱟᱹᱨ ᱡᱳᱜᱟᱡᱳᱜᱽ ᱠᱟᱛᱮ ᱦᱚᱲ ᱵᱚᱱ ᱡᱟᱨᱣᱟᱭᱮᱱᱟ᱾ ᱯᱨᱚᱥᱟᱥᱚᱱ ᱨᱮᱱ ᱦᱚᱲ ᱠᱚ ᱦᱮᱡ ᱮᱱᱟ, ᱳᱥᱤ ᱠᱷᱚᱱ ᱮᱥᱯᱤ, ᱰᱤᱮᱥᱯᱤ, ᱵᱤᱰᱤᱳ ᱠᱚ ᱥᱚᱦᱚᱨ ᱥᱮᱴᱮᱨ ᱮᱱᱟ᱾ ᱢᱚᱦᱚᱞ ᱵᱟᱹᱭᱥᱤ ᱴᱷᱮᱱ ᱟᱨᱫᱟᱥ ᱠᱚ ᱫᱚᱦᱚ ᱠᱮᱫᱟ, ᱟᱯᱮ ᱡᱟᱦᱟᱸ ᱥᱟᱨᱡᱚᱢ ᱰᱷᱟᱹᱨᱣᱟᱹᱜ ᱯᱮ ᱵᱤᱫ ᱟᱠᱟᱫᱟ, ᱚᱱᱟ ᱡᱩᱫᱤ ᱯᱮ ᱵᱮᱨᱮᱫᱟ, ᱛᱟᱦᱞᱮ ᱩᱱᱠᱩ ᱡᱟᱦᱟᱸᱭ ᱠᱚ ᱮᱴᱮᱫ ᱟᱠᱟᱫ ᱠᱚ ᱛᱟᱯᱮ 130 ᱡᱚᱱ ᱦᱚᱲ, ᱩᱱᱠᱩ ᱠᱚ ᱟᱲᱟᱜ ᱠᱚ ᱛᱟᱵᱚᱱᱟ᱾ ᱢᱚᱦᱚᱞ ᱵᱟᱹᱭᱥᱤ ᱮᱴᱮᱫ ᱵᱟᱦᱨᱮ ᱨᱮᱱ ᱦᱚᱲ ᱠᱚ ᱢᱮᱱ ᱠᱮᱫᱟ, ᱢᱚᱦᱚᱞ ᱵᱟᱹᱭᱥᱤ ᱫᱚ ᱢᱤᱫᱴᱮᱱ ᱴᱚᱞᱟ ᱨᱮᱱ ᱦᱚᱲ ᱴᱷᱮᱱ ᱛᱤᱥ ᱜᱮ ᱵᱚᱦᱚᱜ ᱫᱚ ᱵᱟᱭ ᱛᱤᱨᱩᱵᱟ᱾ ᱢᱚᱦᱚᱞ ᱵᱟᱹᱭᱥᱤ ᱫᱚ ᱟᱭᱟᱜ ᱟᱹᱨᱤ, ᱟᱹᱱ ᱟᱹᱨᱤ ᱡᱤᱭᱟᱹᱲ ᱜᱮᱭ ᱫᱚᱦᱚ ᱠᱟᱜᱼᱟ, ᱱᱤᱭᱟᱹᱭ ᱜᱚᱴᱟ ᱠᱮᱫᱟ᱾ ᱢᱮᱱᱠᱷᱟᱱ 130 ᱡᱚᱱ ᱦᱚᱲ ᱪᱮᱛᱟᱱ ᱡᱟᱦᱟᱸ ᱱᱟᱦᱟᱪᱟᱨ ᱟᱨ ᱨᱚᱰᱚᱡ ᱟᱨ ᱠᱚᱪᱞᱚᱱ ᱪᱟᱞᱟᱜ ᱠᱟᱱ ᱛᱟᱦᱮᱸᱫ ᱯᱨᱚᱥᱟᱥᱚᱱᱟᱜ ᱥᱟᱢᱟᱝ ᱨᱮ, ᱚᱱᱟ ᱫᱚ ᱮᱴᱮᱫ ᱵᱟᱦᱨᱮ ᱨᱮᱱ ᱟᱞᱮ ᱫᱤᱥᱩᱣᱟᱹ ᱠᱚ ᱴᱷᱮᱱ ᱦᱤᱡᱩᱜ ᱠᱟᱱ ᱛᱟᱦᱮᱸᱫ, ᱩᱱᱠᱩ ᱨᱮᱱ ᱮᱨᱟ ᱩᱨᱩ ᱴᱷᱮᱱ ᱪᱟᱞᱟᱜ ᱠᱟᱱ ᱛᱟᱦᱮᱸᱫ᱾ ᱯᱨᱚᱥᱟᱥᱚᱱ ᱟᱹᱰᱤ ᱜᱷᱟᱹᱲᱤᱡ ᱚᱠᱛᱚ ᱠᱚ ᱦᱟᱛᱟᱣ ᱞᱮᱫᱟ ᱱᱤᱭᱟᱹ ᱥᱟᱞᱟ ᱜᱚᱴᱟ ᱛᱮ᱾ ᱟᱞᱮ ᱦᱚᱸ ᱵᱚᱦᱚᱜ ᱵᱟᱞᱮ ᱛᱤᱨᱩᱵ ᱟᱠᱟᱫ ᱛᱟᱦᱮᱸᱫ, ᱢᱮᱱᱠᱷᱟᱱ ᱚᱥᱟᱹᱜᱩᱱ ᱠᱟᱹᱢᱤ ᱛᱮᱠᱚ ᱵᱚᱰᱦᱮᱭᱮᱱ ᱛᱟᱵᱚᱱᱟ ᱩᱱᱠᱩ 30 ᱡᱚᱱ, ᱢᱮᱱᱠᱷᱟᱱ ᱥᱟᱹᱜᱩᱱ ᱠᱟᱹᱢᱤ ᱜᱮ ᱦᱟᱸᱜ ᱠᱚ ᱫᱟᱨᱟᱢ ᱟᱹᱜᱩ ᱠᱮᱫᱟ᱾ ᱚᱱᱟ ᱵᱤᱫ ᱟᱠᱟᱫ ᱥᱟᱨᱡᱚᱢ ᱰᱷᱟᱹᱨᱣᱟᱹ ᱩᱱᱠᱩ ᱛᱤᱨᱞᱟᱹ ᱦᱚᱯᱚᱱ ᱠᱚᱣᱟᱜ ᱴᱚᱨᱪᱟᱨᱤᱝ ᱵᱟᱝ ᱥᱟᱦᱟᱣ ᱠᱷᱟᱹᱛᱤᱨ ᱟᱹᱲᱤᱥ ᱛᱮ ᱵᱮᱡᱟᱨ ᱛᱮ ᱟᱠᱚᱣᱟᱜ ᱡᱟᱦᱟᱸ ᱦᱚᱲᱢᱚ ᱨᱮᱭᱟᱜ ᱠᱟᱹᱢᱤ ᱠᱚ ᱵᱚᱱᱫᱚ ᱞᱮᱫᱟ, ᱵᱟᱨᱦᱮ ᱪᱟᱞᱟᱜ ᱩᱰᱩᱠ, ᱚᱱᱟ ᱠᱚ ᱩᱭᱦᱟᱹᱨ ᱫᱤᱥᱟᱹ ᱠᱟᱛᱮᱫ ᱩᱱᱠᱩ ᱟᱹᱰᱤ ᱦᱟᱨᱠᱮᱛ ᱥᱟᱥᱮᱛ ᱥᱟᱦᱟᱣ ᱠᱟᱛᱮᱫ ᱚᱱᱟ ᱢᱚᱦᱚᱞ ᱵᱟᱹᱭᱥᱤ ᱨᱮᱱᱟᱜ ᱥᱟᱨᱡᱚᱢ ᱡᱟᱦᱟᱸ ᱠᱚ ᱵᱤᱫ ᱞᱮᱫᱟ, ᱚᱱᱟ ᱠᱚ ᱵᱮᱨᱮᱫ ᱛᱮᱠᱚ ᱵᱚᱰᱦᱮᱭᱮᱱᱟ᱾ ᱵᱮᱨᱮᱫ ᱠᱮᱫᱟ ᱠᱚ ᱯᱨᱚᱥᱟᱥᱚᱱ ᱟᱨ ᱚᱸᱰᱮᱱ ᱠᱚ ᱛᱤᱨᱞᱟᱹ ᱦᱚᱯᱚᱱ, ᱛᱚᱵᱮ ᱟᱹᱱᱤᱡ ᱟᱵᱚᱨᱮᱱ 130 ᱡᱚᱱ ᱫᱤᱥᱩᱣᱟᱹ ᱠᱚᱠᱚ ᱟᱲᱟᱜ ᱟᱠᱟᱫ ᱠᱚᱣᱟ᱾ ᱱᱚᱰᱮ ᱢᱚᱦᱚᱞ ᱵᱟᱹᱭᱥᱤ ᱨᱮᱱ ᱮᱴᱮᱫ ᱵᱟᱦᱨᱮ ᱠᱚ ᱩᱱᱠᱩ ᱠᱚ ᱥᱟᱹᱜᱩᱱ ᱫᱟᱨᱟᱢ ᱠᱮᱫ ᱠᱚᱣᱟ ᱟᱹᱲᱤᱥ ᱵᱮᱡᱟᱨ ᱛᱮ᱾ ᱯᱟᱨᱜᱟᱱᱟ ᱪᱮᱛᱟᱱ ᱱᱤᱨᱜᱟᱹᱱ ᱟᱹᱲᱤᱥ ᱠᱚ ᱨᱚᱲ ᱞᱟᱜᱼᱟ, ᱢᱮᱱᱠᱷᱟᱱ ᱯᱟᱨᱜᱟᱱᱟ ᱵᱟᱵᱟ ᱛᱟᱠᱚ ᱚᱠᱟ ᱦᱚᱸ ᱵᱟᱠᱚ ᱢᱚᱱᱮ ᱟᱠᱟᱫᱟ᱾ ᱪᱮᱫᱟᱜ ᱥᱮ ᱱᱤᱭᱟᱹ ᱫᱚ ᱵᱟᱹᱲᱤᱡ ᱫᱚ ᱵᱟᱵᱚ ᱠᱟᱹᱢᱤ ᱞᱮᱫᱟ, ᱥᱟᱹᱜᱩᱱ ᱜᱮᱵᱚ ᱠᱟᱹᱢᱤ ᱟᱠᱟᱫᱟ᱾ ᱚᱛ ᱨᱮ ᱡᱟᱦᱟᱸ ᱢᱚᱦᱚᱞ ᱵᱟᱹᱭᱥᱤ ᱨᱮᱱᱟᱜ ᱥᱟᱨᱡᱚᱢ ᱜᱤᱨᱟᱹ ᱵᱚᱱ ᱵᱮᱫ ᱞᱮᱫᱟ, ᱚᱱᱟ ᱫᱚ ᱚᱛ ᱠᱷᱚᱱᱟᱜ ᱵᱚᱱ ᱪᱷᱟᱰᱟᱣ ᱠᱟᱫᱟ ᱢᱮᱫ ᱥᱟᱢᱟᱝ ᱨᱮ᱾ ᱢᱮᱱᱠᱷᱟᱱ ᱢᱚᱦᱚᱞ ᱵᱟᱹᱭᱥᱤ ᱡᱟᱦᱟᱸᱭ ᱫᱤᱥᱩᱣᱟᱹ ᱠᱚᱣᱟᱜ ᱚᱱᱛᱚᱨ ᱨᱮ ᱢᱮᱱᱟᱜᱼᱟ, ᱩᱱᱠᱩᱣᱟᱜ ᱚᱱᱛᱚᱨ ᱨᱮ ᱱᱤᱭᱟᱹ ᱥᱟᱨᱡᱚᱢ ᱰᱷᱟᱹᱨᱣᱟᱹᱜ ᱵᱚᱱ ᱵᱤᱫ ᱟᱠᱟᱫᱟ᱾ ᱱᱤᱭᱟᱹ ᱟᱵᱚᱣᱟᱜ ᱫᱤᱥᱩᱣᱟᱹ ᱠᱚᱣᱟᱜ ᱯᱟᱹᱛᱭᱟᱹᱣ ᱢᱮᱱᱟᱜᱼᱟ᱾ ᱟᱨ ᱱᱤᱭᱟᱹ ᱯᱟᱹᱛᱭᱟᱹᱣ ᱠᱟᱛᱮᱫ ᱜᱮ ᱛᱤᱦᱤᱧ ᱫᱤᱥᱩᱣᱟᱹ ᱠᱚᱴᱷᱮᱱ ᱱᱤᱭᱟᱹ ᱩᱪᱷᱟᱹᱱ ᱦᱩᱭᱩᱜ ᱠᱟᱱᱟ᱾ ᱱᱤᱭᱟᱹ ᱜᱮ ᱵᱷᱟᱨᱚᱛ ᱵᱚᱨᱥᱚ ᱨᱮᱱᱟᱜ ᱯᱚᱥᱪᱤᱢ ᱵᱟᱝᱞᱟ ᱨᱮᱱᱟᱜ ᱯᱩᱨᱩᱞᱤᱭᱟᱹ ᱡᱮᱞᱟ ᱨᱮᱱᱟᱜ ᱦᱩᱲᱟᱹ ᱛᱷᱟᱱᱟ ᱨᱮ ᱢᱳᱨ ᱡᱚᱝᱜᱚᱞᱯᱩᱨ ᱟᱛᱳ ᱨᱮᱱᱟᱜ ᱢᱚᱦᱚᱞ ᱵᱟᱹᱭᱥᱤ ᱨᱮᱱᱟᱜ ᱟᱹᱰᱤ ᱥᱟᱹᱨᱤ ᱟᱨ ᱡᱚᱛᱷᱟᱛ ᱠᱟᱛᱷᱟ ᱱᱤᱭᱟᱹ ᱫᱚ ᱱᱩᱱᱟᱹᱜ ᱫᱤᱥᱩᱣᱟᱹ ᱠᱚ ᱛᱟᱞᱟᱨᱮ ᱥᱚᱫᱚᱨ ᱮᱱᱟ ᱟᱨ ᱞᱟᱹᱭ ᱯᱟᱥᱱᱟᱣ ᱮᱱᱟ᱾ ᱢᱟ ᱮᱱᱠᱷᱟᱱ ᱥᱚᱦᱚᱨ ᱥᱮᱴᱮᱨ ᱟᱠᱟᱱ ᱥᱟᱱᱟᱢ ᱠᱚᱜᱮ ᱞᱟᱥᱟᱲᱦᱮᱫ ᱢᱟᱱᱚᱛ ᱡᱚᱦᱟᱨ᱾ ᱢᱚᱦᱚᱞ ᱵᱟᱹᱭᱥᱤ ᱯᱟᱦᱴᱟ ᱠᱷᱚᱱ ᱟᱞᱮ ᱥᱟᱛ ᱡᱚᱱ ᱟᱨ ᱯᱩᱲᱥᱤ ᱵᱟᱵᱟ 13 ᱡᱚᱱ ᱢᱟᱹᱡᱷᱤ ᱵᱟᱵᱟ ᱠᱚ᱾ ᱟᱫᱚ ᱠᱷᱟᱴᱚ ᱢᱟᱪᱷᱟᱛᱮ 130 ᱡᱚᱱ ᱢᱩᱫᱽᱨᱮ ᱡᱟᱦᱟᱸᱭ ᱠᱚ ᱛᱚᱞ ᱫᱚᱦᱚ ᱞᱮᱫ ᱠᱚ, ᱚᱸᱰᱮᱱ ᱠᱚ ᱛᱤᱨᱞᱟᱹ ᱦᱚᱯᱚᱱ, ᱩᱱᱠᱩ ᱴᱷᱮᱱ ᱠᱷᱟᱴᱚ ᱢᱟᱪᱷᱟᱛᱮ ᱟᱠᱚᱣᱟᱜ ᱩᱱ ᱚᱠᱛᱚ ᱨᱮᱱᱟᱜ ᱥᱟᱥᱮᱛ ᱠᱟᱛᱷᱟ ᱟᱸᱡᱚᱢ ᱞᱮᱠᱷᱟᱡ ᱡᱟᱹᱱᱤᱡ ᱟᱹᱰᱤ ᱱᱟᱯᱟᱭᱚᱜᱼᱟ᱾ ᱫᱤᱥᱚᱢ ᱵᱟᱲ ᱠᱟᱛᱷᱟ ᱵᱟᱢ ᱤᱧᱟᱹᱜ ᱧᱩᱛᱩᱢ ᱫᱚ ᱚᱫᱷᱤᱨ ᱪᱚᱱᱫᱨᱚ ᱴᱩᱰᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱩᱨᱩᱞᱤᱭᱟᱹ ᱡᱮᱞᱟ ᱛᱚᱞᱞᱟᱴ, ᱯᱩᱨᱩᱞᱤᱭᱟᱹ ᱛᱚᱞᱞᱟᱴ ᱜᱚᱰᱮᱛ᱾ ᱢᱟ ᱡᱚᱦᱟᱨ᱾